ᱛᱮᱦᱮᱧ ᱫᱚᱵᱚᱱ ᱜᱟᱞᱚᱪᱟ ᱢᱟᱹᱡᱷᱤ ᱯᱟᱨᱜᱟᱱᱟ ᱪᱮᱛᱟᱱ ᱨᱮ FIR ᱠᱚ ᱮᱢ ᱟᱠᱟᱫᱼᱟ ᱡᱚᱲᱮᱥᱚᱨ ᱛᱷᱟᱱᱟ ᱨᱮ᱾ ᱚᱱᱟ ᱦᱚᱸ ᱟᱵᱚᱨᱤᱱ ᱟᱹᱫᱤᱵᱟᱹᱥᱤ ᱠᱚᱜᱮ, ᱟᱵᱚ ᱟᱹᱫᱤᱵᱟᱹᱥᱤ ᱠᱚ ᱡᱟᱦᱟᱸᱭ ᱪᱮᱛᱟᱱ ᱫᱷᱟᱯ ᱨᱮᱠᱚ ᱥᱮᱱ ᱟᱠᱟᱱᱟ, ᱡᱟᱦᱟᱸᱭ ᱠᱚ ᱪᱟᱹᱠᱨᱤ ᱱᱚᱠᱨᱤ ᱠᱟᱛᱮ ᱥᱮᱬᱟ ᱥᱮᱬᱟ ᱠᱚ ᱵᱷᱟᱹᱵᱤᱜ ᱠᱟᱱᱟ, ᱜᱮᱭᱟᱱᱤ ᱢᱮᱱᱛᱮ ᱠᱚ ᱵᱷᱟᱹᱵᱤᱜ ᱠᱟᱱᱟ, ᱩᱱᱠᱩ ᱦᱚᱲ ᱛᱮᱦᱮᱧ ᱢᱟᱹᱡᱷᱤ ᱯᱟᱨᱜᱟᱱᱟ ᱪᱮᱛᱟᱱ ᱨᱮ FIR ᱠᱚ ᱮᱢ ᱟᱠᱟᱫᱼᱟ᱾ ᱡᱟᱦᱟᱸᱭ ᱢᱟᱹᱡᱷᱤ ᱯᱟᱨᱜᱟᱱᱟ ᱟᱠᱚᱣᱟᱜ ᱡᱟᱱᱟᱢ ᱠᱷᱚᱱ ᱜᱩᱡᱩᱜ ᱫᱷᱟᱹᱵᱤᱡ ᱵᱟᱯᱞᱟ, ᱵᱷᱟᱸᱰᱟᱱ ᱡᱷᱚᱛᱚᱱᱟᱜ ᱨᱮ ᱛᱚᱨᱟᱣᱮᱫ ᱛᱟᱦᱮᱸᱫ, ᱟᱨ ᱱᱚᱣᱟ ᱫᱷᱟᱹᱨᱛᱤ ᱨᱮ ᱛᱤᱱ ᱡᱚᱦᱚᱜ ᱯᱩᱭᱞᱩ ᱢᱟᱹᱱᱢᱤ ᱡᱟᱱᱟᱢ ᱠᱷᱚᱱ ᱱᱚᱣᱟ ᱥᱚᱢᱟᱡᱽ ᱛᱮ ᱟᱹᱜᱩ ᱟᱠᱟᱫᱮᱭᱟᱭ ᱟᱨ ᱡᱟᱹᱛ ᱮ ᱮᱢ ᱠᱟᱣᱫᱮᱭᱟ ᱟᱨ ST ᱡᱩᱲᱩᱭ ᱮᱢ ᱠᱟᱣᱫᱮᱭᱟ, ᱩᱱᱤ ᱢᱟᱹᱡᱷᱤ ᱯᱟᱨᱜᱟᱱᱟ ᱪᱮᱛᱟᱱ ᱨᱮ ᱛᱮᱦᱮᱧ FIR ᱠᱚ ᱮᱢ ᱟᱠᱟᱫᱼᱟ᱾ ᱡᱟᱦᱟᱸ ᱢᱟᱹᱡᱷᱤ ᱯᱟᱨᱜᱟᱱᱟ ᱫᱣᱟᱨᱟ ᱛᱮ ᱛᱮᱦᱮᱧ ᱟᱯᱮ ᱯᱮ ᱪᱟᱹᱠᱨᱤ ᱟᱠᱟᱫᱼᱟ, ᱩᱱᱤ ᱯᱮ ᱟᱯᱮ ᱯᱮ ᱠᱮᱥ ᱠᱟᱣᱫᱮᱭᱟ᱾ ᱟᱹᱰᱤ ᱵᱷᱟᱹᱜᱤ ᱯᱮ ᱜᱟᱱ ᱟᱠᱟᱫᱼᱟ᱾ ᱡᱟᱦᱩ ᱵᱷᱳᱜᱽᱨᱟᱭ ᱵᱞᱚᱠ ᱨᱤᱱ ST employment association ᱨᱤᱱ ᱡᱟᱦᱟᱸ ᱛᱤᱱᱟᱹᱜ ᱜᱮ ᱦᱟᱸᱜ ᱪᱟᱹᱠᱨᱤ ᱡᱤᱵᱤ ᱦᱚᱲ ᱦᱮᱱᱟᱜ ᱯᱮᱭᱟ, ᱩᱱᱠᱩ ᱛᱤᱱᱟᱹᱜ ᱜᱟᱱ ᱟᱯᱮ ᱟᱹᱭᱩᱨᱤᱭᱟᱹ ᱢᱮᱱᱟᱜ ᱯᱮ ᱫᱚ ᱯᱚᱧᱪᱟᱱᱚᱱ ᱥᱚᱨᱮᱱ ᱜᱚᱢᱠᱮ ᱛᱟᱠᱚ, ᱟᱫᱚ ᱤᱧ ᱫᱩᱧ ᱞᱟᱹᱭᱟ, ᱥᱚᱨᱮᱱ ᱠᱷᱚᱱ ᱫᱚ ᱟᱹᱵᱤᱱ ᱫᱚ ᱥᱚᱰᱚᱝᱜᱤ ᱩᱛᱟᱹᱨᱚᱜ ᱵᱤᱱ᱾ ᱪᱮᱫᱟᱜ ᱟᱹᱵᱤᱱ ᱢᱟ ᱢᱚᱱᱫᱤᱨ ᱵᱤᱱ ᱛᱮᱭᱟᱨ ᱦᱩᱭ ᱠᱮᱜᱼᱟ, ᱟᱨ ᱢᱚᱱᱫᱤᱨ ᱵᱮᱱᱟᱣ ᱵᱤᱨᱩᱫᱽ ᱨᱮ ᱡᱟᱦᱟᱸᱭ ᱢᱟᱹᱡᱷᱤ ᱯᱟᱨᱜᱟᱱᱟ ᱠᱚ ᱛᱤᱸᱜᱩ ᱞᱮᱱᱟ ᱟᱨ ᱠᱚ ᱟᱴᱠᱟᱣᱮᱫ ᱵᱤᱱ ᱛᱟᱦᱮᱸᱫ, ᱩᱱᱠᱩ ᱵᱤᱨᱩᱫᱽ ᱨᱮᱵᱤᱱ ᱠᱮᱥ ᱠᱮᱜᱼᱟ, ᱚᱱᱟ ᱟᱹᱰᱤ ᱢᱟᱨᱟᱝ ᱵᱤᱱ ᱜᱟᱱ ᱟᱠᱟᱜᱼᱟ᱾ ᱱᱤᱱᱟᱹᱜ ᱵᱟᱹᱵᱤᱱ ᱴᱷᱤᱠᱟᱹ ᱫᱟᱲᱮᱭᱟᱜ ᱛᱟᱦᱮᱸᱫ᱾ ᱛᱮᱦᱮᱧ ᱟᱹᱵᱤᱱ ᱚᱠᱚᱭ ᱢᱟᱹᱡᱷᱤ ᱯᱟᱨᱜᱟᱱᱟ ᱠᱷᱟᱹᱛᱤᱨ ᱛᱮᱦᱮᱧ ᱱᱚᱣᱟ ᱥᱟᱱᱛᱟᱲ ᱥᱚᱢᱟᱡᱽ ᱨᱮ ᱟᱹᱵᱤᱱ ᱵᱤᱱ ᱛᱤᱸᱜᱩ ᱠᱮᱴᱮᱡ ᱟᱠᱟᱱ ᱛᱮ ᱫᱤᱥᱚᱢ ᱦᱚᱲ ᱴᱷᱮᱱ ᱪᱟᱹᱠᱨᱤ ᱠᱟᱛᱮ ᱛᱮᱦᱮᱧ ᱥᱮᱬᱟ ᱦᱚᱲ ᱵᱤᱱ ᱵᱮᱱᱟᱣ ᱟᱠᱟᱱᱟ᱾ ᱛᱮᱦᱮᱧ ᱱᱩᱱ ᱥᱮᱬᱟ ᱦᱚᱲ ᱵᱮᱱᱟᱣ ᱠᱟᱛᱮ ᱛᱮᱦᱮᱧ ᱟᱨᱦᱚᱸ ᱟᱹᱵᱤᱱ ᱱᱩᱠᱩ ᱢᱟᱹᱡᱷᱤ ᱯᱟᱨᱜᱟᱱᱟ ᱪᱮᱛᱟᱱ ᱨᱮᱵᱤᱱ ᱠᱮᱥ ᱠᱮᱜᱼᱟ, ᱟᱹᱰᱤ ᱵᱷᱟᱹᱜᱤ ᱵᱤᱱ ᱜᱟᱱ ᱟᱠᱟᱜᱼᱟ᱾ ᱛᱚᱵᱮ ᱱᱤᱱᱟᱹᱝ ᱤᱧ ᱞᱟᱹᱭ ᱫᱚᱦᱚ ᱟᱹᱵᱤᱱ ᱠᱟᱱᱟ, ᱛᱚᱵᱮ ᱱᱤᱱᱟᱹᱝ ᱤᱧ ᱞᱟᱹᱭ ᱫᱚᱦᱚᱭᱮᱜᱼᱟ, ᱱᱚᱣᱟ ᱡᱟᱦᱟᱸ ᱯᱮ ᱠᱮᱥ ᱟᱠᱟᱫ ᱛᱟᱵᱚᱱᱟ, ᱤᱠᱷᱟᱹᱱ ᱟᱯᱮ ᱦᱚᱸ ᱴᱷᱤᱠᱟᱹ ᱫᱚᱦᱚ ᱠᱟᱜ ᱯᱮ, ᱟᱯᱮ ᱦᱚᱸ ᱱᱚᱣᱟ ᱥᱚᱢᱟᱡᱽ ᱫᱨᱳᱦᱤ ᱠᱟᱱᱟ ᱯᱮ᱾ ᱡᱮᱦᱮᱛᱩ ᱥᱚᱢᱟᱡᱽ ᱵᱤᱨᱩᱫᱽ ᱨᱮ ᱢᱚᱱᱫᱤᱨ ᱯᱮ ᱵᱮᱱᱟᱣ ᱠᱟᱜᱼᱟ, ᱡᱟᱦᱮᱨ ᱜᱟᱲ ᱵᱟᱝ ᱠᱟᱛᱮᱫ ᱢᱚᱱᱫᱤᱨ ᱯᱮ ᱵᱮᱱᱟᱣ ᱠᱟᱜᱼᱟ᱾ ᱱᱚᱣᱟ ᱢᱚᱱᱫᱤᱨ ᱨᱮ ᱟᱨᱦᱚᱸ ᱟᱯᱮ ᱥᱨᱤ ᱥᱨᱤ ᱴᱷᱟᱹᱠᱩᱨ, ᱢᱟᱨᱟᱝ ᱵᱩᱨᱩ, ᱡᱟᱦᱮᱨ ᱟᱭᱳ ᱯᱮ ᱵᱚᱸᱜᱟ ᱟᱠᱚ ᱠᱟᱱᱟ᱾ ᱤᱠᱷᱟᱹᱱ ᱱᱤᱱᱟᱹᱜ ᱤᱧ ᱞᱟᱹᱭ ᱫᱚᱦᱚ ᱟᱯᱮ ᱠᱟᱱᱟ, ᱡᱟᱦᱟᱸ ᱛᱤᱱᱟᱹᱜ ᱜᱮ ᱦᱟᱸᱜ ᱯᱮ ᱢᱚᱱᱫᱤᱨ ᱥᱟᱯᱚᱴ ᱨᱮ ᱢᱮᱱᱟᱜ ᱯᱮᱭᱟ, ᱱᱚᱣᱟ ᱢᱚᱱᱫᱤᱨ ᱨᱮ ᱡᱟᱦᱟᱸ ᱛᱤᱱᱟᱹᱜ ᱜᱮ ᱥᱟᱱᱛᱟᱲ ᱨᱮᱱ ᱡᱟᱦᱟᱸᱭ ᱵᱚᱸᱜᱟ ᱯᱮ ᱵᱚᱸᱜᱟ ᱵᱩᱨᱩ ᱟᱠᱚ ᱠᱟᱱᱟ, ᱤᱠᱷᱟᱹᱱ ᱩᱱᱠᱩ ᱫᱚ ᱵᱟᱹᱜᱤ ᱦᱚᱴᱚ ᱟᱠᱚ ᱯᱮ᱾ ᱟᱯᱮ ᱫᱚ ᱚᱱᱟ ᱨᱮᱫᱚ ᱥᱤᱵᱚ ᱠᱚ, ᱪᱤᱞᱤ ᱡᱚᱜᱚᱱᱱᱟᱛᱷ ᱠᱚ, ᱩᱱᱠᱩ ᱠᱚ ᱵᱚᱸᱜᱟ ᱟᱠᱚ ᱯᱮ᱾ ᱱᱚᱰᱮ ᱫᱚ ᱟᱞᱚᱯᱮ ᱵᱚᱸᱜᱟ ᱟᱠᱚᱣᱟ᱾ ᱟᱞᱮᱨᱤᱱ ᱢᱟᱨᱟᱝ ᱵᱩᱨᱩ, ᱡᱟᱦᱮᱨ ᱟᱭᱳ ᱠᱚᱫᱚ ᱡᱟᱦᱮᱨ ᱜᱟᱲ ᱨᱮᱠᱚ ᱵᱚᱸᱜᱟᱜᱼᱟ, ᱫᱟᱨᱮ ᱵᱩᱴᱟᱹ ᱨᱮᱠᱚ ᱵᱚᱸᱜᱟᱜᱼᱟ, ᱫᱷᱤᱨᱤ ᱵᱩᱴᱟᱹ, ᱵᱩᱨᱩ ᱠᱚᱨᱮ ᱱᱚᱣᱟ ᱨᱮᱠᱚ ᱵᱚᱸᱜᱟᱜᱼᱟ᱾ ᱤᱠᱷᱟᱹᱱ ᱟᱯᱮ ᱞᱮᱠᱟ ᱱᱚᱣᱟ ᱢᱚᱱᱫᱤᱨ ᱨᱮᱫᱚ ᱟᱞᱚᱯᱮ ᱵᱚᱸᱜᱟ ᱠᱚᱣᱟ ᱟᱨ ᱵᱟᱞᱮ ᱵᱚᱸᱜᱟ ᱦᱚᱪᱚ ᱟᱯᱮ ᱜᱮᱭᱟ ᱟᱨ ᱞᱮ ᱵᱤᱨᱩᱫᱷ ᱯᱮ ᱜᱮᱭᱟ᱾ ᱛᱮᱦᱮᱧ ᱦᱚᱧ ᱞᱟᱹᱭ ᱟᱯᱮ ᱠᱟᱱᱟ, ᱡᱟᱦᱟᱸ ᱛᱤᱱᱟᱹᱜ ᱟᱯᱮ ᱱᱚᱣᱟ ᱥᱚᱨᱮᱱ ᱯᱮ ᱧᱟᱢ ᱠᱟᱜᱼᱟ, ᱚᱱᱟ ᱥᱚᱨᱮᱱ ᱴᱟᱭᱴᱮᱞ, ᱚᱱᱟ ᱦᱚᱸ ᱟᱹᱵᱤᱱ ᱫᱚ ᱵᱟᱹᱜᱤ ᱦᱚᱴᱚᱣᱟᱜ ᱵᱤᱱ᱾ ᱟᱨ ᱡᱟᱦᱟᱸ ᱛᱤᱱᱟᱹᱜ ᱜᱮ ᱱᱚᱣᱟ ST certificate ᱠᱤ ST ᱡᱩᱲᱩ ᱵᱤᱱ ᱧᱟᱢ ᱠᱟᱜᱼᱟ, ᱚᱱᱟ ᱦᱚᱸ ᱵᱟᱹᱜᱤ ᱦᱚᱴᱚᱣᱟᱜ ᱵᱤᱱ᱾ ᱱᱚᱣᱟ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱜᱮ ᱟᱯᱮ ᱯᱚᱫ, ᱡᱟᱦᱟᱸ ᱢᱟᱱᱮ ᱥᱟᱱᱛᱟᱲ ᱥᱚᱢᱟᱡᱽ ᱨᱮᱭᱟᱜ ᱡᱟᱦᱟᱸ ᱛᱤᱱᱟᱹᱜ ᱜᱮ ᱟᱯᱮ ᱚᱫᱷᱤᱠᱟᱨᱮ ᱮᱢ ᱠᱟᱜ ᱯᱮᱭᱟ, ᱚᱱᱟ ᱡᱷᱚᱛᱚ ᱵᱟᱹᱜᱤ ᱠᱟᱛᱮ ᱟᱯᱮ ᱥᱮᱱᱚᱜ ᱯᱮ ᱪᱷᱟᱹᱛᱤᱠ ᱴᱷᱮᱱ, ᱟᱯᱮ ᱢᱚᱱᱫᱤᱨ ᱨᱮᱯᱮ ᱵᱚᱸᱜᱟ ᱠᱮᱫ, ᱢᱚᱥᱡᱤᱫ ᱨᱮᱯᱮ ᱵᱚᱸᱜᱟ ᱠᱮᱫ, ᱪᱟᱨᱪ ᱨᱮᱯᱮ ᱵᱚᱸᱜᱟ ᱠᱮᱫ, ᱟᱞᱮ ᱫᱚ ᱚᱱᱟ ᱨᱮᱱᱟᱜ ᱪᱮᱫ ᱦᱚᱸ ᱢᱟᱱᱮ ᱡᱟᱭ ᱟᱥᱮ ᱫᱚ ᱵᱟᱝᱟ᱾ ᱤᱠᱷᱟᱹᱱ ᱱᱤᱱᱟᱹᱜ ᱞᱮ ᱞᱟᱹᱭ ᱟᱯᱮ ᱠᱟᱱᱟ, ᱥᱟᱱᱛᱟᱲ ᱥᱚᱢᱟᱡᱽ ᱟᱯᱮ ᱟᱞᱚᱯᱮ ᱵᱮᱠᱟᱨᱟ ᱟᱨ ᱟᱞᱚᱯᱮ ᱵᱚᱫᱱᱟᱢᱟ᱾ ᱡᱟᱦᱟᱸ ᱯᱷᱚᱲᱚ ᱨᱮ ᱱᱚᱣᱟ ᱡᱟᱦᱟᱸ ᱜᱮ ᱥᱚᱱᱮᱨ ᱥᱟᱱᱛᱟᱲ ᱥᱚᱢᱟᱡᱽ ᱢᱮᱱᱟᱜᱼᱟ, ᱱᱟᱯᱟᱭ ᱨᱮᱜᱮ ᱛᱟᱦᱮᱱ ᱢᱟ᱾ ᱟᱯᱮ ᱞᱮᱠᱟᱱ ᱥᱟᱶᱛᱟ ᱜᱟᱸᱰᱟᱨ, ᱥᱟᱶᱛᱟ ᱵᱷᱩᱠᱩ, ᱱᱚᱝᱠᱟ ᱥᱚᱢᱟᱡᱽ ᱡᱚᱢ ᱡᱚᱢ ᱠᱟᱛᱮ ᱯᱮ, ᱱᱚᱣᱟ ᱥᱟᱱᱛᱟᱲ ᱥᱚᱢᱟᱡᱽ ᱡᱚᱢ ᱡᱚᱢ ᱛᱮ ᱟᱯᱮ ᱯᱮ ᱵᱷᱩᱜᱟᱹᱜ ᱪᱟᱵᱟ ᱠᱮᱜᱼᱟ᱾ ᱟᱨ ᱚᱱᱟ ᱵᱷᱩᱜᱟᱹᱜ ᱪᱟᱵᱟ ᱠᱟᱛᱮ ᱱᱤᱛᱚᱜ ᱚᱱᱟ ᱵᱷᱩᱜᱟᱹᱜ ᱠᱷᱚᱱ ᱟᱯᱮ ᱚᱸᱰᱮ ᱯᱮ ᱯᱷᱩᱴᱟᱹᱱᱤ ᱵᱟᱲᱟᱭᱮᱜᱼᱟ᱾ ᱚᱱᱟ ᱡᱟᱦᱟᱸ ᱜᱮᱯᱮ ᱡᱚᱢ ᱵᱷᱩᱜᱟᱹᱜ ᱠᱮᱜᱼᱟ, ᱟᱨᱦᱚᱸ ᱱᱤᱛᱚᱜ ᱮᱴᱟᱜ ᱥᱚᱢᱟᱡᱽ ᱛᱮᱯᱮ ᱥᱮᱱᱚᱜ ᱠᱟᱱᱟ᱾ ᱟᱨ ᱛᱩᱨᱟᱹᱛ ᱤᱧ ᱞᱟᱹᱭ ᱟᱯᱮ ᱠᱟᱱᱟ, ᱡᱟᱦᱟᱸ ᱜᱮ ᱱᱩᱠᱩ ᱢᱟᱹᱡᱷᱤ ᱯᱟᱨᱜᱟᱱᱟ ᱯᱮ ᱠᱮᱥ ᱠᱟᱜ ᱠᱚᱣᱟ, ᱟᱹᱰᱤ ᱵᱷᱟᱹᱜᱤ ᱯᱮ ᱜᱟᱱ ᱟᱠᱟᱜᱼᱟ᱾ ᱤᱠᱷᱟᱹᱱ ᱟᱯᱮ ᱦᱚᱸ ᱥᱚᱢᱟᱡᱽ ᱫᱨᱳᱦᱤ ᱧᱩᱛᱩᱢ ᱛᱮ ᱟᱯᱮ ᱦᱚᱸᱞᱮ FIR ᱟᱯᱮ ᱠᱟᱱᱟ᱾ ᱱᱚᱣᱟ ᱫᱚ ᱴᱷᱤᱠᱟᱹ ᱫᱚᱦᱚ ᱠᱟᱜ ᱯᱮ᱾ ᱤᱠᱷᱟᱹᱱ ᱟᱵᱚᱣᱟᱜ ᱫᱚ ᱵᱤᱪᱟᱹᱨ ᱦᱩᱭᱩᱜᱼᱟ, ᱦᱟᱸᱰᱮ ᱥᱩᱯᱨᱤᱢ ᱠᱳᱨᱴ ᱨᱮ ᱵᱤᱪᱟᱹᱨ ᱦᱩᱭᱩᱜᱼᱟ, ᱱᱚᱰᱮ ᱫᱚ ᱵᱟᱝ ᱵᱤᱪᱟᱹᱨ ᱦᱩᱭᱩᱜᱼᱟ, ᱡᱚᱲᱮᱥᱚᱨ ᱛᱷᱟᱱᱟ ᱨᱮᱫᱚ ᱵᱟᱝ ᱵᱤᱪᱟᱹᱨ ᱦᱩᱭᱩᱜᱼᱟ᱾ ᱯᱮ ᱱᱩᱠᱩ ᱪᱟᱹᱠᱨᱤᱡᱤᱵᱤ ᱦᱚᱲ ᱛᱤᱱᱟᱹᱝ ᱜᱟᱱ ᱡᱟᱞ ᱪᱟᱴᱟᱜ ᱪᱚ ᱢᱮᱥᱟ ᱠᱟᱛᱮ ᱢᱟᱹᱡᱷᱤ ᱯᱟᱨᱜᱟᱱᱟ ᱠᱚ ᱠᱮᱥ ᱠᱟᱜ ᱠᱚᱣᱟ᱾ ᱡᱮᱦᱮᱛᱩ ᱟᱠᱚ ᱢᱚᱱᱫᱤᱨ ᱠᱚ ᱵᱮᱱᱟᱣᱮᱜᱼᱟ, ᱢᱟᱹᱡᱷᱤ ᱯᱟᱨᱜᱟᱱᱟ ᱢᱚᱱᱫᱤᱨ ᱠᱚ ᱵᱤᱨᱩᱫᱷᱮᱜᱼᱟ᱾ ᱛᱚᱵᱮ ᱫᱤᱥᱚᱢ ᱦᱚᱲ ᱴᱷᱮᱱ ᱟᱯᱮ ᱜᱮ ᱞᱟᱹᱭ ᱛᱟᱵᱚᱱ ᱯᱮ, ᱱᱚᱣᱟ ᱚᱠᱟ ᱴᱷᱤᱠᱚᱜ ᱠᱟᱱᱟ? ᱟᱵᱚ ᱫᱚ ᱢᱚᱱᱫᱤᱨ ᱵᱚᱱ ᱥᱟᱯᱳᱨᱴ ᱠᱚᱣᱟ ᱥᱮ ᱢᱚᱱᱫᱤᱨ ᱨᱮᱵᱚᱱ ᱵᱟᱵᱚᱱ ᱥᱟᱯᱳᱨᱴ ᱠᱚᱣᱟ, ᱥᱮ ᱡᱟᱦᱮᱨ ᱜᱟᱲ ᱟᱵᱚᱣᱟᱜ ᱠᱟᱱᱟ? ᱱᱩᱠᱩ ᱡᱟᱦᱟᱸ ᱛᱤᱱᱟᱹᱜ ᱪᱟᱹᱠᱨᱤᱡᱤᱵᱤ ᱦᱚᱲ ᱢᱚᱱᱫᱤᱨ ᱥᱟᱯᱳᱨᱴ ᱠᱟᱛᱮ, ᱡᱟᱦᱮᱨ ᱜᱟᱲ ᱜᱚᱡ ᱠᱟᱛᱮ ᱟᱠᱚ ᱢᱚᱱᱫᱤᱨ ᱠᱚ ᱵᱮᱱᱟᱣᱮᱜᱼᱟ᱾ ᱟᱨ ᱱᱩᱠᱩ ᱫᱚᱠᱚ ᱦᱩᱭᱩᱜ ᱠᱟᱱᱟ RSS ᱨᱤᱱ ᱪᱟᱢᱪᱟ᱾ ᱪᱮᱫᱟᱜ ᱥᱮ ᱯᱚᱧᱪᱟᱱᱚᱱ ᱫᱚ ᱱᱩᱠᱩ ᱠᱚ ᱡᱟᱦᱟᱸ ᱛᱤᱱᱟᱹᱝ ᱠᱚ ᱢᱮᱥᱟ ᱠᱟᱛᱮ ᱠᱚ ᱵᱮᱱᱟᱣᱮᱜᱼᱟ, ᱱᱩᱠᱩ ᱫᱚ ᱫᱤᱠᱩ ᱥᱟᱞᱟᱜ ᱠᱚ ᱵᱟᱞᱟᱭᱟ ᱟᱠᱟᱱᱟ᱾ ᱟᱨ ᱫᱤᱠᱩ ᱥᱟᱞᱟᱜ ᱵᱟᱞᱟᱭᱟ ᱠᱟᱛᱮ ᱱᱩᱠᱩ RSS ᱨᱤᱱ ᱫᱚᱞᱟᱞ ᱥᱟᱡᱟᱣ ᱠᱟᱛᱮ ᱥᱟᱱᱛᱟᱲ ᱥᱚᱢᱟᱡᱽ ᱪᱮᱫ ᱞᱮᱠᱟ ᱨᱮᱠᱚ ᱨᱟᱹᱯᱩᱫᱟ ᱟᱨ ᱪᱮᱫ ᱞᱮᱠᱟ ᱨᱮ ᱚᱱᱟ ᱠᱚ ᱵᱷᱩᱸᱰᱨᱩᱨᱟ, ᱚᱱᱟ ᱞᱟᱹᱜᱤᱫ ᱡᱳᱨᱥᱳᱨ ᱠᱚ ᱪᱷᱩᱴᱟᱹᱣ ᱟᱠᱟᱱᱟ᱾ ᱥᱮᱵᱟᱭ ᱫᱟ ᱯᱚᱧᱪᱟᱱᱚᱱ ᱥᱚᱨᱮᱱ, ᱵᱷᱚᱜᱚᱵᱟᱱ ᱥᱚᱨᱮᱱ, ᱨᱟᱥᱠᱩ ᱥᱚᱨᱮᱱ, ᱡᱟᱹᱛᱤ ᱥᱟᱱᱛᱟᱲ ᱵᱟᱥᱤᱱᱫᱟ ᱨᱟᱥᱠᱩ᱾ ᱟᱯᱮ ᱡᱟᱦᱟᱸ ᱥᱟᱱᱟᱢ ᱫᱤᱥᱚᱢ ᱦᱚᱲ ᱠᱚᱴᱷᱮᱱ ᱱᱮᱦᱚᱨ, ᱛᱚᱵᱮ ᱱᱩᱠᱩ ᱪᱟᱹᱠᱨᱤᱡᱤᱵᱤ ᱞᱟᱹᱜᱤᱫ ᱪᱮᱫ ᱨᱟᱭ ᱵᱚᱱ ᱮᱢᱟ? ᱢᱟ ᱛᱚᱵᱮ ᱟᱯᱮ ᱜᱮ ᱠᱚᱢᱮᱱᱴ ᱠᱟᱛᱮ ᱞᱟᱹᱭ ᱛᱟᱵᱚᱱ ᱯᱮ, ᱚᱠᱟ ᱫᱚ ᱴᱷᱤᱠ ᱟᱨ ᱚᱠᱟ ᱫᱚ ᱵᱟᱝ, ᱥᱮ ᱱᱩᱠᱩ ᱫᱚ ᱱᱚᱣᱟ ᱥᱚᱢᱟᱡᱽ ᱠᱷᱚᱱ ᱵᱚᱱ ᱞᱟᱜᱟ ᱠᱚᱣᱟ, ᱚᱱᱟ ᱫᱚ ᱟᱯᱮ ᱴᱷᱮᱱ ᱜᱮ ᱨᱟᱭ ᱮᱢ ᱮᱱᱟ᱾